ᱡᱚᱦᱟᱨ ᱜᱮ ᱥᱟᱱᱟᱢ ᱤᱭᱩᱴᱩᱵ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱤᱱᱰᱤᱭᱟᱱ ᱠᱨᱤᱠᱮᱴᱟᱨ ᱪᱮᱫ ᱞᱮᱠᱟ ᱛᱮᱵᱚᱱ ᱵᱮᱱᱟᱣ ᱫᱟᱲᱮᱭᱟᱜᱼᱟ᱾ ᱡᱮᱭᱥᱮ ᱟᱵᱚ ᱵᱚᱱ ᱧᱮᱞᱮᱫ ᱠᱚᱣᱟ ᱵᱤᱨᱟᱴ ᱠᱳᱦᱞᱤ, ᱢᱚᱦᱮᱱᱫᱨᱚ ᱥᱤᱝ ᱫᱷᱳᱱᱤ, ᱭᱟ ᱛᱚ ᱨᱳᱦᱤᱛ ᱥᱚᱨᱢᱟ, ᱟᱨ ᱱᱩᱠᱩ ᱧᱮᱞ ᱠᱟᱛᱮ ᱟᱵᱚᱣᱟᱜ ᱢᱚᱱᱮ ᱨᱮ ᱦᱤᱡᱩᱜ ᱠᱟᱱᱟ ᱠᱤ ᱤᱧ ᱦᱚᱸ ᱠᱨᱤᱠᱮᱴᱟᱨ ᱤᱧ ᱵᱮᱱᱟᱣ ᱠᱚᱜᱼᱟ᱾ ᱞᱮᱠᱤᱱ ᱟᱭᱢᱟ ᱦᱚᱲ ᱱᱚᱣᱟ ᱵᱟᱵᱚᱱ ᱵᱟᱲᱟᱭᱟ ᱠᱤ ᱪᱮᱫ ᱞᱮᱠᱟᱛᱮ ᱟᱵᱚ ᱠᱨᱤᱠᱮᱴᱟᱨ ᱵᱚᱱ ᱵᱮᱱᱟᱣ ᱫᱟᱲᱮᱭᱟᱜᱼᱟ᱾ ᱛᱚ ᱫᱮᱞᱟ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ ᱛᱟᱵᱚᱱᱟ, ᱛᱟᱵ ᱜᱮ ᱥᱟᱱᱟᱢ ᱡᱟᱱᱠᱟᱨᱤ ᱯᱮ ᱵᱟᱲᱟᱭ ᱫᱟᱲᱮᱭᱟᱜᱼᱟ ᱠᱤ ᱟᱜᱟᱨ ᱟᱯᱮᱭᱟᱜ ᱪᱟᱦᱟᱛ, ᱟᱯᱮᱭᱟᱜ ᱤᱱᱴᱟᱨᱮᱥᱴ ᱦᱚᱸ ᱟᱜᱟᱨ ᱠᱨᱤᱠᱮᱴ ᱯᱷᱤᱞᱰ ᱨᱮ ᱢᱮᱱᱟᱜᱼᱟ ᱭᱟ ᱛᱚ ᱯᱷᱩᱴᱵᱚᱞ ᱯᱷᱤᱞᱰ ᱨᱮ ᱢᱮᱱᱟᱜᱼᱟ, ᱛᱚ ᱪᱮᱫ ᱞᱮᱠᱟᱛᱮ ᱤᱱᱰᱤᱭᱟ ᱴᱤᱢ ᱨᱮᱵᱚᱱ ᱥᱟᱢᱤᱞ ᱫᱟᱲᱮᱭᱟᱜᱼᱟ᱾ ᱛᱚ ᱫᱮᱞᱟ ᱱᱚᱣᱟ ᱵᱷᱤᱰᱤᱭᱳ ᱞᱟᱢᱵᱟ ᱫᱚ ᱦᱩᱭ ᱫᱟᱲᱮᱭᱟᱜᱼᱟ, ᱯᱟᱨ ᱵᱚᱦᱩᱛ ᱤᱱᱯᱷᱚᱨᱢᱮᱴᱤᱵᱷ ᱵᱷᱤᱰᱤᱭᱳ ᱠᱟᱱᱟ᱾ ᱥᱟᱱᱟᱢ ᱠᱷᱚᱱ ᱞᱟᱦᱟᱨᱮ ᱟᱵᱚ ᱡᱟᱦᱟᱸ ᱪᱷᱮᱛᱨᱚ ᱨᱮ ᱢᱮᱱᱟᱜ ᱵᱚᱱᱟ, ᱡᱟᱦᱟᱸ ᱥᱠᱩᱞ ᱨᱮ ᱢᱮᱱᱟᱜ ᱵᱚᱱᱟ, ᱚᱱᱟ ᱥᱠᱩᱞ ᱨᱮ ᱯᱟᱲᱦᱟᱭ ᱠᱮ ᱥᱟᱛᱷ ᱥᱟᱛᱷ ᱠᱷᱮᱞ ᱠᱩᱫ ᱨᱮᱦᱚᱸ ᱵᱚᱦᱩᱛ ᱡᱟᱫᱟ ᱤᱱᱴᱟᱨᱮᱥᱴ ᱛᱟᱦᱮᱱ ᱛᱟᱵᱚᱱᱟ ᱟᱨ ᱠᱷᱮᱞ ᱠᱩᱫ ᱨᱮᱦᱚᱸ ᱱᱟᱢᱵᱟᱨ 1 ᱵᱚᱱ ᱦᱤᱡᱩᱜ ᱢᱟ᱾ ᱪᱮᱫᱟᱜ ᱥᱮ ᱱᱚᱣᱟ ᱥᱤᱲᱦᱤ ᱨᱮᱱᱟᱜ ᱥᱩᱨᱩᱣᱟᱛ ᱫᱚ ᱱᱚᱰᱮ ᱠᱷᱚᱱ ᱜᱮ ᱦᱩᱭᱩᱜ ᱠᱟᱱᱟ᱾ ᱟᱜᱟᱨ ᱟᱵᱚᱣᱟᱜ ᱞᱳᱠᱟᱞ ᱟᱥᱯᱟᱥ ᱨᱮ ᱴᱩᱨᱱᱟᱢᱮᱱᱴ ᱦᱩᱭᱩᱜ ᱠᱟᱱᱟ, ᱚᱸᱰᱮ ᱯᱟᱨᱴᱤᱥᱤᱯᱮᱴ ᱦᱩᱭᱩᱜ ᱪᱟᱹᱦᱤ, ᱚᱸᱰᱮ ᱟᱪᱪᱷᱟ ᱠᱷᱟᱥᱟ ᱯᱟᱨᱯᱷᱚᱨᱢᱮᱱᱥ ᱟᱵᱚᱣᱟᱜ ᱛᱟᱦᱮᱱ ᱪᱟᱹᱦᱤ᱾ ᱩᱥᱠᱮ ᱵᱟᱫ ᱡᱟᱦᱟᱸ ᱥᱠᱩᱞ ᱠᱨᱤᱠᱮᱴ ᱦᱩᱭᱩᱜ ᱠᱟᱱᱟ, ᱥᱠᱩᱞ ᱨᱮ ᱡᱟᱦᱟᱸ ᱛᱤᱱᱟᱹᱜ ᱜᱮᱢ ᱦᱩᱭᱩᱜᱼᱟ, ᱠᱨᱤᱠᱮᱴ ᱠᱷᱟᱥ ᱠᱟᱨ ᱡᱟᱦᱟᱸ ᱴᱷᱮᱱ ᱤᱱᱴᱟᱨᱮᱥᱴ ᱛᱟᱦᱮᱱ ᱛᱟᱵᱚᱱᱟ, ᱚᱱᱟ ᱵᱚᱱ ᱪᱩᱡᱽ ᱢᱟ᱾ ᱟᱨ ᱚᱱᱟ ᱥᱠᱩᱞ ᱠᱨᱤᱠᱮᱴ ᱨᱮᱦᱚᱸ ᱠᱟᱯᱷᱤ ᱟᱪᱪᱷᱟ ᱟᱵᱚᱣᱟᱜ ᱯᱟᱨᱯᱷᱚᱨᱢᱮᱱᱥ ᱛᱟᱦᱮᱱ ᱢᱟ᱾ ᱦᱩᱭᱩᱜ ᱠᱟᱱᱟ ᱪᱮᱫ ᱠᱤ ᱟᱜᱟᱨ ᱟᱵᱚ ᱢᱤᱫᱴᱮᱡ ᱠᱳᱪ ᱠᱮ ᱛᱷᱨᱩ ᱵᱚᱱ ᱠᱷᱮᱞ ᱠᱟᱱᱟ, ᱛᱚ ᱠᱟᱯᱷᱤ ᱠᱩᱪ ᱡᱟᱱᱠᱟᱨᱤ ᱦᱟᱥᱤᱞ ᱦᱩᱭᱩᱜ ᱠᱟᱱᱟ᱾ ᱟᱨ ᱢᱤᱫᱴᱮᱡ ᱦᱩᱭᱩᱜ ᱠᱟᱱᱟ ᱥᱤᱞᱮᱠᱥᱚᱱ ᱴᱨᱟᱭᱮᱞ᱾ ᱥᱠᱩᱞ ᱴᱩᱨᱱᱟᱢᱮᱱᱴ ᱨᱮ ᱟᱜᱟᱨ ᱟᱪᱪᱷᱟ ᱛᱮ ᱟᱵᱚ ᱵᱚᱱ ᱠᱷᱮᱞ ᱮᱱᱟ, ᱛᱚ ᱩᱥᱠᱮ ᱵᱟᱫ ᱦᱩᱭᱩᱜ ᱠᱟᱱᱟ ᱥᱤᱞᱮᱠᱥᱚᱱ ᱴᱨᱟᱭᱮᱞ᱾ ᱛᱚ ᱥᱤᱞᱮᱠᱥᱚᱱ ᱴᱨᱟᱭᱮᱞ ᱠᱮ ᱵᱟᱫ ᱜᱮ ᱟᱵᱚ ᱫᱚᱵᱚᱱ ᱪᱟᱞᱟᱜᱼᱟ ᱟᱱᱰᱟᱨ 16᱾ ᱟᱱᱰᱟᱨ 16, ᱛᱚ ᱥᱤᱞᱮᱠᱥᱚᱱ ᱴᱨᱟᱭᱮᱞ ᱟᱜᱟᱨ ᱟᱵᱚᱣᱟᱜ ᱟᱪᱪᱷᱟ ᱠᱷᱟᱥᱟ ᱯᱟᱨᱯᱷᱚᱨᱢᱮᱱᱥ ᱛᱟᱦᱮᱸᱭᱮᱱᱟ, ᱛᱚ ᱚᱱᱟ ᱠᱷᱚᱡ ᱱᱮᱠᱥᱴ ᱡᱟᱦᱟᱸ ᱥᱴᱮᱯ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱟᱱᱰᱟᱨ 16᱾ ᱟᱱᱰᱟᱨ 16 ᱨᱮ ᱟᱜᱟᱨ ᱟᱱᱰᱟᱨ 16 ᱦᱩᱭᱱᱟ ᱭᱟ ᱛᱚ ᱟᱱᱰᱟᱨ 19 ᱦᱩᱭᱱᱟ, ᱟᱵᱚᱣᱟᱜ ᱡᱮᱞᱮᱠᱟᱱᱟᱜ ᱮᱡᱽ ᱜᱨᱩᱯ ᱛᱟᱦᱮᱱᱟ ᱚᱱᱟ ᱦᱤᱥᱟᱹᱵ ᱛᱮ ᱵᱚᱱ ᱠᱷᱮᱞᱟ, ᱪᱟᱦᱮ ᱟᱱᱰᱟᱨ 16 ᱪᱟᱦᱮ ᱟᱱᱰᱟᱨ 19᱾ ᱩᱥᱠᱮ ᱵᱟᱫ ᱦᱩᱭᱩᱜ ᱠᱟᱱᱟ ᱟᱱᱰᱟᱨ 19 ᱭᱟ ᱟᱱᱰᱟᱨ 16 ᱟᱵᱚ ᱟᱪᱪᱷᱟ ᱠᱷᱟᱥᱟ ᱯᱟᱨᱯᱷᱚᱨᱢᱮᱱᱥ ᱛᱟᱦᱮᱱᱟ᱾ ᱛᱚ ᱟᱱᱰᱟᱨ 19 ᱠᱮ ᱵᱟᱫ ᱟᱵᱚᱣᱟᱜ ᱱᱮᱠᱥᱴ ᱡᱟᱦᱟᱸ ᱥᱴᱮᱯ ᱦᱩᱭᱩᱜᱼᱟ, ᱚᱱᱟ ᱫᱚ ᱦᱩᱭᱩᱜ ᱠᱟᱱᱟ ᱫᱩᱞᱤᱯ ᱴᱨᱚᱯᱷᱤ᱾ ᱛᱚ ᱱᱚᱣᱟ ᱫᱩᱞᱤᱯ ᱴᱨᱚᱯᱷᱤ ᱦᱚᱸ ᱟᱜᱟᱨ ᱟᱵᱚ ᱟᱪᱪᱷᱟ ᱛᱮᱵᱚᱱ ᱠᱷᱮᱞ ᱱᱟ, ᱱᱚᱰᱮ ᱟᱪᱪᱷᱟ ᱠᱷᱟᱥᱟ ᱯᱟᱨᱯᱷᱚᱨᱢᱮᱱᱥ ᱛᱟᱦᱮᱱᱟ ᱟᱨ ᱵᱮᱥᱴ ᱨᱤᱡᱟᱞᱴ ᱦᱩᱭᱱᱟ, ᱛᱚ ᱞᱟᱦᱟ ᱥᱮᱫ ᱵᱚᱱ ᱪᱟᱞᱟᱜ ᱠᱟᱱᱟ᱾ ᱟᱨ ᱚᱱᱟ ᱫᱚ ᱦᱩᱭᱩᱜ ᱠᱟᱱᱟ ᱫᱮᱣᱫᱷᱟᱨ ᱴᱨᱚᱯᱷᱤ᱾ ᱫᱮᱣᱫᱷᱟᱨ ᱴᱨᱚᱯᱷᱤ ᱠᱮ ᱵᱟᱫ ᱤᱱᱰᱤᱭᱟ U19, ᱭᱟᱱᱤ ᱤᱱᱰᱤᱭᱟ ᱟᱱᱰᱟᱨ 19 ᱨᱮ ᱟᱵᱚᱣᱟᱜ ᱥᱤᱞᱮᱠᱥᱚᱱ ᱦᱩᱭᱩᱜᱼᱟ᱾ ᱟᱜᱟᱨ ᱫᱮᱣᱫᱷᱟᱨ ᱴᱨᱚᱯᱷᱤ ᱟᱜᱟᱨ ᱟᱵᱚ ᱵᱚᱱ ᱧᱟᱢ ᱠᱮᱫᱟ ᱢᱮᱱᱠᱷᱟᱱ, ᱛᱚ ᱱᱮᱠᱥᱴ ᱡᱟᱦᱟᱸ ᱥᱴᱮᱯ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱤᱱᱰᱤᱭᱟ ᱟᱱᱰᱟᱨ 19᱾ ᱱᱚᱣᱟ ᱨᱮ ᱪᱟᱞᱟᱣ ᱠᱟᱛᱮ ᱱᱚᱰᱮ ᱦᱚᱸ ᱟᱪᱪᱷᱟ ᱠᱷᱟᱥᱟ ᱯᱟᱨᱯᱷᱚᱨᱢᱮᱱᱥ ᱛᱟᱦᱮᱱ ᱛᱟᱵᱚᱱᱟ, ᱠᱳᱭ ᱨᱤᱡᱮᱠᱴ ᱨᱮᱭᱟᱜ ᱪᱟᱱᱥ ᱵᱟᱹᱱᱩᱜᱼᱟ᱾ ᱛᱚ ᱱᱮᱠᱥᱴ ᱡᱟᱦᱟᱸ ᱥᱴᱮᱯ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱨᱚᱧᱡᱤ ᱴᱨᱚᱯᱷᱤ᱾ ᱤᱱᱰᱤᱭᱟ ᱟᱱᱰᱟᱨ 19 ᱠᱮ ᱵᱟᱫ ᱨᱚᱧᱡᱤ ᱴᱨᱚᱯᱷᱤ ᱵᱚᱱ ᱪᱟᱞᱟᱜᱼᱟ, ᱨᱚᱧᱡᱤ ᱴᱨᱚᱯᱷᱤ ᱵᱚᱱ ᱠᱷᱮᱞᱟ᱾ ᱨᱚᱧᱡᱤ ᱴᱨᱚᱯᱷᱤ ᱠᱷᱮᱞ ᱠᱟᱛᱮ ᱵᱟᱫ ᱱᱮᱠᱥᱴ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱤᱨᱟᱱᱤ ᱴᱨᱚᱯᱷᱤ᱾ ᱛᱚ ᱤᱨᱟᱱᱤ ᱴᱨᱚᱯᱷᱤ ᱟᱜᱟᱨ ᱟᱵᱚ ᱵᱚᱱ ᱠᱷᱮᱞᱟ ᱟᱪᱪᱷᱟ ᱛᱮ, ᱛᱚ ᱟᱵᱚᱣᱟᱜ ᱥᱤᱞᱮᱠᱥᱚᱱ ᱦᱩᱭᱩᱜᱼᱟ ᱤᱱᱰᱤᱭᱟ ᱮ ᱨᱮ᱾ ᱚᱠᱟᱨᱮ ᱦᱩᱭᱩᱜᱼᱟ? ᱤᱱᱰᱤᱭᱟ ᱮ ᱨᱮ᱾ ᱟᱜᱟᱨ ᱤᱨᱟᱱᱤ ᱴᱨᱚᱯᱷᱤ ᱨᱮ ᱟᱪᱪᱷᱟ ᱠᱷᱟᱥᱟ ᱯᱟᱨᱯᱷᱚᱨᱢᱮᱱᱥ ᱛᱟᱦᱮᱱᱟ, ᱵᱮᱥ ᱟᱵᱚᱣᱟᱜ ᱵᱮᱥᱴ ᱵᱚᱱ ᱮᱢ ᱫᱟᱲᱮᱭᱟᱫᱟ, ᱛᱚ ᱟᱵᱚᱣᱟᱜ ᱥᱤᱞᱮᱠᱥᱚᱱ ᱫᱚ ᱦᱩᱭᱩᱜ ᱠᱟᱱᱟ ᱤᱱᱰᱤᱭᱟ ᱮ ᱨᱮ᱾ ᱟᱨ ᱤᱱᱰᱤᱭᱟ ᱮ ᱨᱮᱦᱚᱸ ᱟᱜᱟᱨ ᱟᱵᱚᱣᱟᱜ ᱟᱪᱪᱷᱟ ᱠᱷᱟᱥᱟ ᱥᱤᱞᱮᱠᱥᱚᱱ, ᱟᱪᱪᱷᱟ ᱠᱷᱟᱥᱟ ᱯᱟᱨᱯᱷᱚᱨᱢᱮᱱᱥ ᱛᱟᱦᱮᱸᱭᱮᱱᱟ, ᱛᱚ ᱟᱵᱚᱣᱟᱜ ᱥᱤᱞᱮᱠᱥᱚᱱ ᱫᱚ ᱦᱩᱭᱩᱜ ᱠᱟᱱᱟ IPL ᱨᱮ, ᱤᱱᱰᱤᱭᱟᱱ ᱯᱨᱤᱢᱤᱭᱟᱨ ᱞᱤᱜᱽ ᱨᱮ, ᱴᱷᱤᱠ ᱦᱮ᱾ ᱛᱚ ᱱᱚᱣᱟ IPL ᱡᱟᱦᱟᱸ ᱟᱵᱚᱨᱮᱱ ᱨᱚᱵᱤᱱ ᱢᱤᱧᱡᱽ, ᱡᱷᱟᱲᱠᱷᱚᱸᱰ ᱨᱤᱱᱤᱡ ᱯᱷᱟᱨᱥᱴ ᱟᱹᱫᱤᱵᱟᱹᱥᱤ ᱠᱨᱤᱠᱮᱴᱟᱨ ᱠᱟᱱᱟᱭ, ᱩᱱᱤᱭᱟᱜ ᱥᱤᱞᱮᱠᱥᱚᱱ ᱦᱩᱭ ᱠᱟᱱ ᱛᱟᱭᱟ ᱢᱩᱢᱵᱟᱭ ᱤᱱᱰᱤᱭᱟᱱᱥ ᱨᱮ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱱᱚᱣᱟ ᱠᱚ ᱞᱟᱦᱟᱨᱮ ᱢᱤᱫᱴᱮᱡ ᱵᱷᱤᱰᱤᱭᱳ ᱵᱮᱱᱟᱣ ᱞᱮᱫᱟ, ᱚᱸᱰᱮ ᱞᱟᱹᱭᱟᱫ ᱯᱮ ᱛᱟᱦᱮᱱᱟ᱾ ᱟᱜᱟᱨ IPL ᱨᱮ ᱟᱵᱚ ᱟᱪᱪᱷᱟ ᱠᱷᱟᱥᱟ ᱯᱟᱨᱯᱷᱚᱨᱢᱮᱱᱥ ᱛᱟᱦᱮᱱᱟ, ᱛᱚ ᱤᱱᱰᱤᱭᱟ ᱴᱤᱢ ᱪᱟᱞᱟᱜ ᱞᱟᱹᱜᱤᱫ ᱫᱚ ᱚᱠᱚᱭ ᱦᱚᱸ ᱵᱟᱠᱚ ᱨᱚᱠᱟᱣ ᱫᱟᱲᱮ ᱵᱚᱱᱟ᱾ ᱦᱟᱞᱟᱸᱠᱤ ᱠᱟᱹᱭ ᱵᱟᱨ ᱟᱵᱚᱣᱟᱜ ᱞᱟᱭᱤᱯᱷ ᱨᱮ ᱰᱟᱣᱩᱱ ᱯᱷᱚᱞ ᱦᱤᱡᱩᱜᱼᱟ, ᱠᱟᱹᱭ ᱵᱟᱨ ᱚᱱᱠᱟ ᱦᱩᱭᱩᱜᱼᱟ ᱠᱤ ᱥᱠᱩᱞ ᱠᱨᱤᱠᱮᱴ ᱠᱷᱚᱱ ᱜᱮ, ᱥᱠᱩᱞ ᱴᱨᱟᱭᱟᱞ ᱠᱷᱚᱱ ᱜᱮ ᱟᱵᱚ ᱣᱟᱯᱟᱥ ᱵᱚᱱ ᱨᱩᱣᱟᱹᱲ ᱫᱟᱲᱮᱭᱟᱜᱼᱟ, ᱭᱟ ᱠᱟᱹᱭ ᱵᱟᱨ ᱮᱥᱟ ᱦᱩᱭ ᱫᱟᱲᱮᱭᱟᱜᱼᱟ ᱠᱤ ᱟᱵᱚ ᱤᱱᱰᱤᱭᱟ ᱮ ᱨᱮ ᱪᱟᱞᱟᱣ ᱠᱟᱛᱮ ᱣᱟᱯᱟᱥ ᱵᱚᱱ ᱨᱩᱣᱟᱹᱲ ᱫᱟᱲᱮᱭᱟᱜᱼᱟ᱾ ᱴᱟᱭᱤᱢ ᱴᱟᱭᱤᱢ ᱨᱮᱭᱟᱜ ᱵᱟᱛ ᱠᱟᱱᱟ, ᱞᱟᱠ ᱨᱮᱭᱟᱜ ᱵᱟᱛ ᱠᱟᱱᱟ, ᱥᱟᱛᱷ ᱨᱮ ᱡᱟᱫᱟ ᱠᱷᱚᱱ ᱡᱟᱫᱟ ᱟᱜᱟᱨ ᱱᱚᱣᱟ ᱪᱤᱡᱽ ᱨᱮ ᱡᱟᱦᱟᱸᱴᱟᱜ ᱢᱮᱴᱟᱨ ᱮ ᱫᱚᱦᱚᱭᱮᱫᱟ, ᱛᱚ ᱚᱱᱟ ᱫᱚ ᱦᱩᱭᱩᱜ ᱠᱟᱱᱟ ᱟᱯᱱᱟ ᱢᱮᱦᱱᱚᱛ, ᱰᱮᱰᱤᱠᱮᱥᱚᱱ ᱟᱨ ᱞᱟᱜᱟᱱ᱾ ᱟᱜᱟᱨ ᱟᱵᱚᱣᱟᱜ ᱱᱚᱣᱟ ᱰᱮᱰᱤᱠᱮᱥᱚᱱ ᱠᱨᱤᱠᱮᱴ ᱯᱷᱤᱞᱰ ᱨᱮ, ᱯᱷᱩᱴᱵᱚᱞ ᱯᱷᱤᱞᱰ ᱨᱮ, ᱡᱟᱦᱟᱸᱴᱟᱜ ᱯᱷᱤᱞᱰ ᱜᱮ ᱢᱮᱱᱟᱜ ᱛᱟᱵᱚᱱᱟ, ᱛᱚ ᱛᱤᱥ ᱦᱚᱸ ᱟᱵᱚ ᱫᱚ ᱵᱮᱠ ᱴᱩ ᱵᱮᱠ, ᱢᱚᱛᱞᱚᱵ ᱛᱟᱭᱚᱢ ᱥᱮᱫ ᱟᱵᱚᱣᱟᱜ ᱞᱟᱭᱤᱯᱷ ᱨᱮ ᱰᱟᱣᱩᱱᱯᱷᱚᱞ ᱵᱟᱝ ᱦᱤᱡᱩᱜᱼᱟ ᱟᱨ ᱯᱩᱨᱟᱹ ᱢᱳᱴᱤᱵᱷᱮᱴ ᱠᱮ ᱥᱟᱛᱷ ᱞᱟᱦᱟ ᱥᱮᱫ ᱵᱚᱱ ᱵᱟᱲᱦᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮ I hope ᱯᱮ ᱵᱟᱲᱟᱭ ᱠᱮᱫᱟ ᱠᱤ ᱟᱜᱟᱨ ᱟᱵᱚ ᱤᱱᱰᱤᱭᱟᱱ ᱠᱨᱤᱠᱮᱴᱟᱨ ᱤᱱᱰᱤᱭᱟᱱ ᱴᱤᱢ ᱨᱮ ᱥᱟᱢᱤᱞᱚᱜ ᱵᱚᱱ ᱢᱮᱱᱫᱟ, ᱢᱮᱱᱠᱷᱟᱱ ᱪᱮᱫ ᱞᱮᱠᱟ ᱯᱨᱚᱥᱮᱥ ᱢᱮᱱᱟᱜᱼᱟ, ᱪᱮᱫ ᱪᱮᱫ ᱢᱮᱪ ᱠᱷᱮᱞ ᱦᱩᱭᱩᱜ ᱛᱟᱵᱚᱱᱟ ᱥᱴᱮᱴ ᱞᱮᱵᱮᱞ ᱨᱮ᱾ ᱥᱟᱱᱟᱢ ᱠᱷᱚᱱ ᱞᱟᱦᱟ ᱨᱮᱫᱚ ᱦᱩᱭᱩᱜ ᱠᱟᱱᱟ ᱠᱤ ᱞᱟᱹᱭᱟᱫ ᱯᱮ ᱪᱷᱳᱴᱟ ᱞᱮᱵᱮᱞ, ᱞᱳᱠᱟᱞ, ᱩᱥᱠᱮ ᱵᱟᱫ ᱵᱞᱚᱠ ᱞᱮᱵᱮᱞ, ᱩᱥᱠᱮ ᱵᱟᱫ ᱥᱴᱮᱴ, ᱰᱤᱥᱴᱨᱤᱠᱴ ᱞᱮᱵᱮᱞ, ᱩᱥᱠᱮ ᱵᱟᱫ ᱦᱩᱭᱩᱜᱼᱟ ᱥᱴᱮᱴ ᱞᱮᱵᱮᱞ᱾ ᱛᱚ ᱱᱚᱣᱟ ᱫᱚ ᱠᱨᱤᱠᱮᱴᱟᱜ ᱞᱮᱝᱜᱩᱭᱮᱡᱽ ᱤᱭᱟᱹ ᱛᱤᱧ ᱞᱟᱹᱭᱟᱫ ᱯᱮ ᱛᱟᱦᱮᱱᱟ, ᱥᱤᱞᱮᱠᱥᱚᱱ ᱴᱨᱟᱭᱟᱞ ᱟᱱᱰᱟᱨ 16, ᱱᱚᱣᱟ ᱠᱚᱫᱚ, ᱴᱷᱤᱠ ᱥᱮ᱾ ᱛᱚ ᱱᱚᱣᱟ ᱠᱚ ᱪᱤᱡᱽ ᱵᱚᱦᱩᱛ ᱡᱟᱫᱟ ᱡᱟᱹᱨᱩᱨᱤ ᱢᱮᱱᱟᱜᱼᱟ᱾ ᱟᱨ ᱛᱤᱦᱤᱧᱟᱜ ᱱᱚᱣᱟ ᱵᱷᱤᱰᱤᱭᱳ ᱟᱜᱟᱨ ᱟᱯᱮ ᱡᱟᱦᱟᱸ ᱛᱤᱱᱟᱹᱜ ᱜᱮ ᱦᱚᱲ ᱯᱮ ᱧᱮᱞ ᱠᱮᱫᱟ, ᱱᱚᱣᱟ ᱵᱷᱤᱰᱤᱭᱳ ᱡᱟᱫᱟ ᱠᱷᱚᱱ ᱡᱟᱫᱟ ᱦᱚᱲ ᱛᱟᱠ ᱥᱮᱭᱟᱨ ᱛᱟᱵᱚᱱ ᱯᱮ, ᱛᱟᱠᱤ ᱦᱤᱡᱩᱜ ᱠᱟᱱ ᱫᱤᱱ ᱨᱮ ᱟᱵᱚ ᱥᱟᱱᱛᱷᱟᱞᱤ ᱟᱹᱫᱤᱵᱟᱹᱥᱤ ᱦᱚᱲ ᱦᱚᱸ ᱱᱚᱝᱠᱟᱱᱟᱜ ᱴᱤᱢ ᱨᱮ, ᱠᱨᱤᱠᱮᱴ ᱴᱤᱢ, ᱯᱷᱩᱴᱵᱚᱞ ᱴᱤᱢ ᱨᱮᱠᱚ ᱥᱟᱢᱤᱞᱚᱜ ᱛᱟᱵᱚᱱᱟ᱾ ᱡᱟᱦᱟᱸᱭ ᱦᱚᱲ ᱜᱮ ᱟᱜᱟᱨ ᱡᱟᱦᱟᱸᱴᱟᱜ ᱴᱤᱢ ᱨᱮ, ᱡᱟᱦᱟᱸ ᱡᱟᱭᱜᱟ ᱨᱮ ᱵᱟᱹᱱᱩᱜ ᱠᱚᱣᱟ, ᱛᱚ ᱚᱱᱟ ᱨᱮᱱᱟᱜ ᱢᱤᱫᱴᱮᱡ ᱜᱮ ᱨᱤᱡᱮᱱ ᱢᱮᱱᱟᱜᱼᱟ, ᱟᱨ ᱚᱱᱟ ᱫᱚ ᱦᱩᱭᱩᱜ ᱠᱟᱱᱟ ᱡᱟᱱᱠᱟᱨᱤ ᱵᱟᱝ ᱛᱟᱦᱮᱱ᱾ ᱪᱮᱫᱟᱜ ᱥᱮ ᱱᱤᱛᱚᱜ ᱟᱵᱚᱣᱟᱜ ᱡᱷᱟᱲᱠᱷᱚᱸᱰ ᱨᱮᱱ ᱡᱮᱥᱮ ᱠᱨᱤᱠᱮᱴᱟᱨ ᱮ ᱦᱩᱭᱱᱟ ᱨᱚᱵᱤᱱ ᱢᱤᱱᱡ ᱟᱨ ᱵᱤᱡᱚᱭ ᱢᱟᱨᱟᱱᱰᱤ, ᱡᱟᱦᱟᱸ ᱫᱚ ᱢᱤᱫᱴᱮᱱ ᱱᱤᱛᱚᱜ ᱯᱷᱩᱴᱵᱚᱞ ᱴᱤᱢ ᱨᱮ ᱥᱟᱢᱤᱞ ᱠᱟᱱᱟᱭ᱾ ᱛᱚ ᱠᱟᱯᱷᱤ ᱨᱟᱹᱥᱠᱟᱹ ᱵᱩᱡᱷᱟᱹᱜ ᱛᱟᱦᱮᱱᱟ ᱠᱤ ᱟᱵᱚ ᱥᱟᱱᱛᱷᱟᱞ ᱦᱚᱸ ᱞᱟᱦᱟ ᱥᱮᱫ ᱵᱚᱱ ᱪᱟᱞᱟᱜᱼᱟ ᱩᱱᱨᱮ᱾ ᱛᱚ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ, ᱟᱨ ᱱᱚᱣᱟ ᱵᱷᱤᱰᱤᱭᱳ ᱨᱮ ᱡᱟᱦᱟᱱᱟᱜ ᱠᱟᱹᱢᱤ ᱯᱮ ᱵᱟᱲᱟᱭ ᱠᱮᱫᱟ ᱢᱮᱱᱠᱷᱟᱱ, ᱡᱟᱦᱟᱱᱟᱜ ᱠᱟᱹᱢᱤ ᱯᱮ ᱵᱩᱡᱷᱟᱹᱣ ᱠᱮᱫᱟ ᱢᱮᱱᱠᱷᱟᱱ, ᱛᱚ ᱠᱚᱢᱮᱱᱴ ᱥᱮᱠᱥᱚᱱ ᱨᱮ ᱡᱟᱹᱨᱩᱲ ᱠᱚᱢᱮᱱᱴ ᱠᱟᱛᱮ ᱯᱮ ᱞᱟᱹᱭ ᱛᱟᱵᱚᱱᱟ ᱠᱤ ᱱᱚᱰᱮ ᱫᱚ ᱟᱢ ᱛᱷᱚᱲᱟ ᱜᱟᱱ ᱢᱤᱥᱴᱮᱠ ᱮᱢ ᱨᱚᱲ ᱠᱟᱜᱼᱟ᱾ ᱪᱮᱫᱟᱜ ᱥᱮ ᱤᱱᱥᱟᱱ ᱠᱟᱱᱟ ᱵᱚᱱ ᱟᱵᱚ ᱫᱚ, ᱟᱨ ᱤᱱᱥᱟᱱ ᱥᱟᱶᱛᱮ ᱜᱟᱹᱞᱛᱤ ᱦᱩᱭ ᱫᱟᱲᱮᱭᱟᱜᱼᱟ᱾ ᱛᱚ ᱡᱟᱦᱟᱸ ᱞᱮᱠᱟ ᱢᱤᱥᱴᱮᱠ ᱦᱩᱭ ᱠᱟᱱᱟ, ᱛᱚ ᱠᱚᱢᱮᱱᱴ ᱨᱮ ᱡᱟᱹᱨᱩᱲ ᱯᱮ ᱥᱩᱡᱷᱟᱣ ᱯᱮ ᱤᱢᱟᱹᱧᱟ᱾ ᱟᱨ ᱧᱟᱯᱟᱢ ᱠᱟᱱᱟ ᱵᱚᱱ ᱱᱮᱠᱥᱴ ᱵᱷᱤᱰᱤᱭᱳ ᱨᱮ᱾ ᱛᱟᱵ ᱛᱟᱠ ᱠᱮ ᱞᱤᱭᱮ ᱟᱯᱮ ᱡᱚᱛᱚ ᱦᱚᱲ ᱤᱧ ᱛᱚᱨᱚᱯ ᱥᱮ ᱠᱷᱚᱱ ᱡᱚᱦᱟᱨ᱾ ᱟᱨ ᱱᱚᱝᱠᱟ ᱜᱮ ᱪᱮᱱᱮᱞ ᱨᱮ ᱱᱟᱭᱟ ᱱᱟᱭᱟ ᱵᱷᱤᱰᱤᱭᱳ ᱧᱮᱞ ᱞᱟᱹᱜᱤᱫ ᱪᱮᱱᱮᱞ ᱡᱟᱹᱨᱩᱲ ᱥᱟᱵᱥᱠᱨᱟᱭᱤᱵ ᱛᱟᱵᱚᱱ ᱯᱮ᱾